ᱪᱚᱧ ᱟᱹᱭᱠᱟᱹᱣ ᱠᱮᱫ ᱜᱟᱛᱮ ᱠᱚ, ᱚᱱᱠᱟ ᱜᱮ ᱟᱹᱭᱠᱟᱹᱜᱼᱟ, ᱚᱠᱟ ᱞᱮᱠᱟ ᱪᱚ ᱚᱱᱠᱟ, ᱱᱚᱜᱼᱚ ᱱᱚᱝᱠᱟᱧ ᱟᱹᱭᱠᱟᱹᱣ ᱠᱮᱫᱟ, ᱮ ᱜᱳ ᱢᱟ᱾ ᱪᱤᱠᱟᱹᱛᱮ ᱚᱱᱠᱟᱧ ᱟᱹᱭᱠᱟᱹᱣ ᱠᱮᱫᱟ? ᱛᱚ ᱜᱟᱛᱮ ᱠᱚ, ᱱᱚᱰᱮ ᱥᱮᱛᱟᱜ ᱠᱟᱱᱟ, ᱥᱤᱢ ᱨᱟᱜ, ᱛᱚᱧ ᱵᱮᱨᱮᱫ ᱠᱟᱱᱟ ᱟᱨ ᱜᱤᱫᱽᱨᱟᱹ ᱫᱚ ᱵᱟᱹᱠᱤᱱ ᱵᱮᱨᱮᱫ ᱠᱟᱱᱟ᱾ ᱟᱫᱚ ᱵᱤᱴᱤ ᱦᱟᱹᱱᱤ ᱩᱥᱠᱩ ᱵᱩᱥᱠᱩᱜ ᱠᱟᱱᱟ ᱜᱟᱛᱮ ᱠᱚ, ᱟᱨ ᱤᱧ ᱧᱮᱞᱮ ᱠᱟᱱᱟ ᱡᱟᱹᱯᱤᱫ ᱫᱚᱲᱦᱟ ᱠᱮᱫᱟᱭ᱾ ᱛᱚ ᱵᱟᱹᱭ ᱵᱟᱹᱭ ᱛᱮ ᱥᱤᱞᱯᱤᱧ ᱤᱧ ᱥᱤᱧ ᱫᱟ ᱱᱚᱰᱮ, ᱟᱨᱤᱧ ᱵᱮᱨᱮᱫ ᱠᱟᱱᱟ᱾ ᱮᱱᱟᱱ ᱟᱹᱰᱤ ᱨᱮᱭ ᱵᱮᱨᱮᱫ ᱞᱮᱱᱟ, ᱟᱫᱚ ᱡᱟᱹᱯᱤᱫ ᱫᱚᱲᱦᱟ ᱠᱮᱫᱟᱭ᱾ ᱟᱨ ᱵᱟᱠᱷᱟᱡ ᱢᱟ ᱟᱹᱰᱤ ᱨᱮᱭ ᱵᱮᱨᱮᱫᱼᱟ ᱵᱤᱴᱤ ᱟᱡ ᱦᱚᱸ᱾ ᱟᱨ ᱱᱤᱛᱚᱜ ᱫᱚ ᱱᱚᱜᱼᱚᱭ ᱤᱧ ᱥᱟᱯᱷᱟ ᱥᱟᱹᱯᱷᱤᱭᱟ, ᱡᱚᱜ ᱥᱟᱯᱷᱟᱭᱟᱹᱧ, ᱱᱚᱣᱟ ᱠᱚᱢᱵᱚᱞ ᱠᱚᱧ ᱥᱟᱢᱴᱟᱣᱟ᱾ ᱟᱨ ᱠᱤᱪᱮᱱ ᱨᱮ ᱦᱚᱸ ᱵᱟᱹᱧ ᱠᱟᱹᱢᱤ ᱥᱟᱯᱷᱟ ᱞᱮᱫᱟ᱾ ᱟᱹᱭᱩᱵ ᱚᱱᱠᱟ ᱜᱮ ᱵᱤᱴᱤ ᱵᱟᱭ ᱛᱷᱤᱨᱚᱜ ᱠᱟᱱ ᱛᱟᱦᱮᱱᱟ ᱜᱟᱛᱮ ᱠᱚ, ᱦᱟᱱᱮ ᱵᱟᱨᱛᱚᱱ ᱯᱮ ᱧᱮᱞ ᱫᱟᱲᱮᱭᱟᱜᱼᱟ᱾ ᱟᱨ ᱟᱹᱭᱩᱵ ᱦᱚᱸ ᱚᱱᱠᱟ ᱜᱮ ᱵᱟᱭ ᱡᱟᱹᱯᱤᱫ ᱮᱫ ᱠᱟᱱ ᱛᱟᱦᱮᱱᱟ, ᱟᱹᱰᱤ ᱜᱷᱟᱹᱲᱤᱡ ᱜᱩᱸᱜᱩᱫ ᱜᱩᱸᱜᱩᱫ, ᱟᱹᱰᱤ ᱜᱷᱟᱹᱲᱤᱡ, ᱟᱹᱰᱤ ᱧᱤᱫᱟᱹ ᱦᱩᱭᱱᱟ᱾ ᱚᱱᱟ ᱤᱠᱷᱟᱹᱱ ᱛᱮ ᱱᱚᱣᱟ ᱠᱤᱪᱮᱱ ᱦᱚᱸ ᱵᱟᱹᱧ ᱥᱟᱯᱷᱟ ᱥᱟᱹᱯᱷᱤ ᱞᱮᱫᱟ᱾ ᱪᱚᱞᱚ ᱛᱚᱵᱮ ᱱᱤᱛᱚᱜ ᱠᱤᱪᱮᱱ ᱤᱧ ᱠᱞᱤᱱᱤᱝᱟ ᱱᱤᱛᱚᱜ, ᱟᱨ ᱱᱚᱸᱰᱮᱧ ᱡᱚᱜ ᱥᱟᱯᱷᱟᱭᱟ ᱯᱩᱨᱟᱹ ᱱᱚᱣᱟ ᱠᱚᱢᱵᱚᱞ ᱠᱚ, ᱟᱨ ᱱᱚᱸᱰᱮ ᱫᱟᱜ ᱤᱧ ᱞᱚᱞᱚᱭᱟ᱾ ᱫᱟᱜ ᱤᱧ ᱞᱟᱜᱟᱣ ᱠᱮᱫᱟ ᱜᱟᱛᱮ ᱠᱚ ᱞᱚᱞᱚᱭ ᱞᱟᱹᱜᱤᱫ᱾ ᱦᱟᱸᱰᱮ ᱵᱟᱛᱷᱨᱩᱢ ᱛᱮᱫᱚ ᱵᱟᱹᱲᱤᱡ ᱮᱱ ᱛᱟᱞᱮᱭᱟ, ᱱᱚᱣᱟ ᱵᱟᱹᱲᱤᱡ ᱮᱱᱟ, ᱱᱚᱣᱟ ᱰᱷᱤᱠᱟᱹᱲ ᱰᱷᱚᱠᱚᱲ ᱦᱚᱸ ᱪᱮᱫ ᱦᱚᱸ ᱵᱟᱝ, ᱵᱟᱹᱲᱤᱡ ᱮᱱᱟ᱾ ᱱᱤᱛᱚᱜ ᱤᱧ ᱜᱟᱥᱟᱣ ᱥᱟᱯᱷᱟᱭᱟ ᱛᱷᱟᱹᱨᱤ ᱵᱟᱹᱴᱤ ᱠᱚ, ᱦᱟᱸᱰᱮ ᱞᱚᱞᱚ ᱡᱟᱨᱣᱟᱜᱼᱟ, ᱤᱱᱟᱹ ᱠᱟᱛᱮᱧ ᱵᱨᱟᱥᱚᱜᱼᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ ᱟᱨ ᱱᱟᱯᱟᱭ ᱜᱮ ᱢᱮᱱᱟᱜ ᱯᱮᱭᱟ ᱜᱟᱛᱮ ᱠᱚ᱾ ᱟᱨ ᱛᱮᱦᱮᱧᱟᱜ ᱱᱟᱣᱟ ᱵᱞᱚᱜ ᱥᱮ ᱛᱮᱦᱮᱧᱟᱜ ᱱᱟᱣᱟ ᱫᱤᱱ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱚ ᱱᱤᱛᱚᱜ ᱥᱮᱛᱟᱜ ᱨᱮ ᱮᱱᱟᱱ ᱵᱟᱹᱠᱤᱱ ᱵᱮᱨᱮᱫ ᱠᱟᱱ ᱛᱟᱦᱮᱱᱟ, ᱩᱱᱠᱤᱱ ᱵᱮᱨᱮᱫ ᱠᱟᱱ ᱛᱟᱦᱮᱱᱟ, ᱩᱱ ᱥᱚᱢᱚᱭ ᱤᱧ ᱫᱚᱧ ᱵᱮᱨᱮᱫ ᱜᱚᱫ ᱞᱮᱱᱟ᱾ ᱮᱭᱥᱮ ᱫᱚ ᱵᱤᱴᱤ ᱞᱟᱦᱟᱨᱮ ᱵᱮᱨᱮᱫ ᱠᱟᱱ ᱛᱟᱦᱮᱱᱟ ᱜᱟᱛᱮ ᱠᱚ, ᱟᱫᱚ ᱦᱟᱹᱢᱵᱩᱜ ᱫᱚᱲᱦᱟ ᱠᱮᱫᱮᱭᱟᱹᱧ ᱛᱚ ᱡᱟᱹᱯᱤᱫ ᱠᱮᱫᱟᱭ᱾ ᱟᱨ ᱡᱟᱹᱯᱤᱫ ᱠᱮᱫ ᱠᱷᱟᱡ ᱮ ᱵᱮᱨᱮᱫ ᱮᱱᱟᱹᱧ, ᱟᱨ ᱵᱟᱨᱛᱚᱱ ᱟᱹᱭᱩᱵ ᱵᱟᱹᱧ ᱥᱟᱯᱷᱟ ᱟᱠᱟᱫ ᱛᱟᱦᱮᱱᱟ᱾ ᱟᱹᱭᱩᱵ ᱫᱚ ᱢᱚᱛᱞᱚᱵ ᱪᱮᱫ, ᱚᱱᱮ ᱚᱱᱠᱟ ᱜᱮ ᱵᱟᱭ ᱡᱟᱹᱯᱤᱫ ᱜᱚᱫ ᱞᱮᱫᱟ ᱛᱚ, ᱟᱫᱚ ᱜᱩᱸᱜᱩᱨ ᱡᱟᱹᱯᱤᱫ, ᱜᱩᱸᱜᱩᱨ ᱡᱟᱹᱯᱤᱫ ᱤᱧ ᱡᱟᱹᱯᱤᱫ ᱠᱮᱫᱟ᱾ ᱟᱨ ᱛᱟᱭᱚᱢ ᱛᱮᱧ ᱮᱵᱷᱮᱱᱟ 11:30 ᱵᱟᱡᱮ ᱞᱟᱜᱽ ᱵᱷᱟᱜᱽ, ᱛᱚ ᱩᱱᱟᱹᱜ ᱧᱤᱫᱟᱹ ᱫᱟᱠᱟ ᱠᱚᱧ ᱡᱚᱢ ᱠᱮᱫᱟ᱾ ᱟᱫᱚ ᱛᱟᱭᱱᱚᱢ ᱛᱮ ᱤᱧ ᱦᱚᱸ ᱡᱟᱹᱯᱤᱫ ᱮᱵᱷᱮᱱ ᱠᱟᱛᱮ ᱫᱟᱠᱟᱧ ᱡᱚᱢ ᱠᱮᱫᱟ᱾ ᱨᱮᱸᱜᱮᱡ ᱢᱟ ᱨᱮᱸᱜᱮᱡ ᱤᱫᱤᱧ ᱠᱟᱱ, ᱡᱟᱹᱯᱤᱫ ᱢᱟ ᱡᱟᱹᱯᱤᱫ ᱮᱵᱷᱮᱱ, ᱟᱵ ᱥᱟᱯᱷᱟ ᱵᱟᱲᱟᱭᱮᱱᱟᱹᱧ ᱟᱨ ᱫᱟᱠᱟᱧ ᱡᱚᱢ ᱠᱮᱫᱟ᱾ ᱠᱷᱟᱱ ᱫᱚᱧ ᱢᱮᱱᱫᱟ ᱵᱟᱹᱧ ᱡᱚᱢᱟ, ᱞᱮᱠᱤᱱ ᱞᱟᱡ ᱨᱮᱸᱜᱮᱡ ᱤᱫᱤᱧ ᱠᱟᱱᱟ, ᱟᱫᱚᱧ ᱡᱚᱢ ᱠᱮᱫᱟ ᱡᱟᱹᱯᱤᱫ ᱮᱵᱷᱮᱱ ᱠᱟᱛᱮ᱾ ᱟᱫᱚ ᱧᱤᱫᱟᱹ ᱫᱚ ᱵᱟᱹᱧ ᱥᱟᱯᱷᱟ ᱞᱮᱫᱟ, ᱟᱹᱰᱤ ᱟᱭᱢᱟ ᱴᱟᱭᱤᱢ ᱦᱩᱭᱱᱟ ᱤᱱᱠᱟ ᱵᱟᱲᱟᱭ ᱛᱮᱜᱮ᱾ ᱦᱮᱸ, 12 ᱵᱟᱡᱮᱭᱮᱱᱟ ᱜᱟᱛᱮ ᱠᱚ᱾ ᱟᱫᱚ ᱠᱤᱪᱮᱱ ᱟᱜᱟᱨ ᱢᱟᱱ ᱞᱚ ᱨᱟᱛ ᱨᱮ ᱟᱜᱟᱨ ᱵᱟᱢ ᱥᱟᱯᱷᱟᱭ ᱠᱷᱟᱡ, ᱡᱮᱭᱥᱮ ᱠᱤ ᱛᱮᱦᱮᱧ ᱢᱟ ᱚᱱᱮ ᱚᱱᱠᱟ ᱜᱮ ᱛᱮ ᱜᱤᱫᱽᱨᱟᱹᱣᱟᱜ ᱢᱩᱰ ᱠᱮ ᱚᱱᱩᱥᱟᱨᱤᱧ ᱠᱟᱹᱢᱤᱭᱟ᱾ ᱟᱫᱚ ᱚᱱᱟ ᱤᱭᱟᱹᱛᱮ ᱮᱠᱫᱚᱢ ᱵᱟᱹᱧ ᱥᱟᱯᱷᱟ ᱞᱮᱫᱟ ᱛᱷᱟᱹᱨᱤ ᱵᱟᱹᱴᱤ, ᱟᱹᱭᱩᱵ ᱠᱤᱪᱮᱱ ᱵᱟᱹᱧ ᱠᱞᱤᱱ ᱞᱮᱫᱟ᱾ ᱛᱚ ᱛᱤᱦᱤᱧ ᱥᱮᱛᱟᱜ ᱚᱱᱮ ᱠᱤᱪᱮᱱ ᱥᱟᱯᱷᱟ ᱫᱚ ᱢᱚᱛᱞᱚᱵ ᱟᱹᱰᱤ, ᱤᱧ ᱫᱚᱧ ᱥᱟᱯᱷᱟᱭ ᱠᱷᱟᱡ ᱫᱚ ᱢᱚᱡᱽ ᱛᱮᱧ ᱥᱟᱯᱷᱟᱭᱟ ᱯᱩᱨᱟᱹ ᱮᱱᱛᱮ ᱵᱚᱞᱮ᱾ ᱟᱫᱚ ᱚᱱᱟ ᱠᱤᱪᱮᱱᱤᱧ ᱥᱟᱯᱷᱟ ᱥᱟᱹᱛ ᱠᱮᱫᱟ ᱜᱟᱛᱮ ᱠᱚ᱾ ᱱᱤᱛᱚᱜ ᱫᱚ ᱢᱚᱡᱽ ᱜᱮ ᱦᱟᱱᱮ ᱵᱟᱨᱛᱚᱱ ᱠᱚ ᱯᱩᱨᱟᱹᱧ ᱜᱟᱥᱟᱣ ᱥᱟᱯᱷᱟ ᱠᱮᱫᱟ᱾ ᱟᱨ ᱵᱟᱹᱵᱩ ᱛᱟᱹᱠᱤᱱ ᱦᱚᱸᱠᱤᱱ ᱵᱮᱨᱮᱫ ᱮᱱᱟ, ᱱᱩᱠᱤᱱ ᱱᱚᱸᱰᱮ ᱠᱤᱱ ᱦᱮᱡ ᱠᱟᱛᱮ ᱠᱤᱱ ᱫᱩᱲᱩᱵ ᱠᱟᱱᱟ ᱚᱱᱟ ᱪᱟᱹᱣᱠᱤ ᱨᱮ᱾ ᱜᱟᱛᱮ ᱠᱚ, ᱧᱮᱞ ᱫᱟᱲᱮᱭᱟᱠᱤᱱ ᱠᱟᱱᱟ ᱯᱮ, ᱵᱤᱴᱤ ᱦᱚᱸ ᱦᱮᱡ ᱠᱟᱛᱮ ᱫᱩᱲᱩᱵ ᱠᱟᱱᱟ, ᱜᱟᱛᱮ ᱵᱟᱲᱟᱭ ᱠᱟᱱᱟᱭ᱾ ᱟᱨ ᱡᱚᱜ ᱥᱟᱯᱷᱟ ᱠᱤᱫᱟᱹᱧ ᱛᱮᱦᱮᱧ ᱫᱚ ᱢᱚᱡᱽ ᱜᱮ, ᱢᱚᱡᱽ ᱜᱤᱧ ᱡᱚᱜ ᱥᱟᱯᱷᱟ ᱠᱮᱫᱟ᱾ ᱟᱨ ᱡᱚᱜ ᱥᱟᱯᱷᱟ ᱠᱟᱛᱮ ᱦᱟᱱᱮ ᱢᱟᱹᱪᱷᱚᱨ ᱫᱟᱹᱱᱤ ᱫᱚ ᱵᱟᱹᱧ ᱚᱪᱚᱜ ᱟᱠᱟᱫᱼᱟ᱾ ᱡᱚᱜ ᱥᱟᱯᱷᱟ ᱥᱟᱹᱛ ᱠᱤᱫᱟᱹᱧ ᱟᱨ ᱵᱨᱟᱥ ᱵᱟᱲᱟᱭᱱᱟᱹᱧ, ᱠᱤᱪᱮᱱ ᱠᱚ ᱡᱚᱛᱚᱧ ᱠᱞᱤᱱ ᱥᱟᱯᱷᱟ ᱠᱮᱫᱟ, ᱯᱷᱨᱮᱥ ᱮᱱᱟᱹᱧ ᱤᱧ ᱦᱚᱸ ᱜᱟᱛᱮ ᱠᱚ᱾ ᱟᱨ ᱪᱮᱫ ᱠᱚ ᱢᱮᱱᱟ, ᱯᱷᱨᱮᱥ ᱵᱟᱲᱟ ᱠᱟᱛᱮ ᱟᱫᱚ ᱚᱸᱰᱮᱧ ᱩᱭᱩᱝ ᱮᱫ ᱠᱤᱱᱟᱹᱧ, ᱧᱮᱞᱮᱫ ᱠᱤᱱᱟᱹᱧ ᱵᱟᱹᱵᱩ ᱛᱟᱹᱠᱤᱱ ᱢᱟᱠᱤᱱ ᱮᱵᱷᱮᱱ, ᱵᱟᱹᱵᱩ ᱦᱚᱸᱭ ᱮᱵᱷᱮᱱ ᱟᱠᱟᱱᱟ, ᱵᱤᱴᱤ ᱦᱚᱸ, ᱟᱨ ᱟᱹᱰᱤ ᱢᱚᱡᱮ ᱜᱟᱛᱮᱭᱮᱫᱮ ᱠᱟᱱᱟ᱾ ᱟᱨ ᱱᱚᱣᱟ ᱨᱩᱢ ᱫᱚ ᱱᱟᱦᱟᱜ ᱤᱧ ᱥᱤᱧ ᱟᱠᱟᱫᱼᱟ ᱱᱟᱦᱟᱜ᱾ ᱟᱫᱚ ᱟᱹᱰᱤ ᱢᱚᱡᱮ ᱜᱟᱛᱮᱭᱮᱫᱮ ᱠᱟᱱᱟ, ᱩᱭᱩᱝ ᱠᱤᱫᱟᱹᱧ ᱟᱨᱤᱧ ᱱᱚᱝᱠᱟ ᱟᱫᱮᱭᱟ ᱵᱚᱞᱮ, ᱟᱞᱚᱢ ᱠᱟᱹᱣᱢᱟᱣᱟ ᱵᱚᱞᱮ, ᱱᱟᱥᱮᱱᱟᱜ ᱵᱟᱹᱧ ᱥᱟᱹᱛ ᱠᱟᱱᱟ, ᱯᱷᱨᱮᱥ ᱞᱮᱱ ᱜᱤᱧ᱾ ᱟᱫᱚ ᱚᱱᱟᱛᱮ ᱦᱚᱸᱜᱼᱚᱭ ᱯᱷᱨᱮᱥ ᱱᱟᱹᱧ ᱜᱟᱛᱮ ᱠᱚ᱾ ᱟᱫᱚ ᱪᱚᱞᱚ ᱱᱤᱛᱚᱜ ᱛᱷᱚᱲᱟ ᱜᱟᱱ ᱪᱟᱧ ᱞᱚᱞᱚᱭ ᱛᱟᱵᱚᱱᱟ᱾ ᱪᱟ ᱧᱩ ᱠᱟᱛᱮ ᱛᱷᱚᱲᱟ ᱜᱟᱱ ᱢᱚᱡᱽ ᱵᱩᱡᱷᱟᱹᱜᱼᱟ᱾ ᱤᱧ ᱫᱚ ᱪᱟ ᱫᱚ ᱟᱹᱰᱤ ᱟᱸᱴ ᱠᱩᱥᱤᱭᱟᱜ ᱟᱹᱧ᱾ ᱟᱨ ᱵᱟᱹᱵᱩ ᱛᱩᱢ ᱫᱩᱫᱷ ᱯᱤᱭᱳ, ᱦᱟᱸ ᱵᱮᱴᱟ? ᱴᱷᱤᱠ᱾ ᱵᱤᱴᱤ, ᱜᱩᱰ ᱜᱟᱨᱞ, ᱦᱟᱭ᱾ ᱦᱟᱭ ᱵᱤᱴᱤ᱾ ᱜᱩᱲᱤᱭᱟ᱾ ᱦᱟᱸ᱾ ᱦᱟᱭ ᱠᱟᱨᱚ ᱵᱤᱴᱤ᱾ ᱠᱷᱮᱞ ᱨᱟᱦᱤ ᱪᱷᱩᱱᱟ ᱜᱚᱫᱚ᱾ ᱢᱮᱨᱤ ᱜᱩᱲᱤᱭᱟ᱾ हाँ। ठीक, अब खेलो तुम दोनों, दूध बना रहे हैं, तुम दोनों के लिए सेवई बनाएंगे, हाँ? ठीक। हाँ, कैसे स्पाइडरमैन बनेंगे? ᱟᱫᱚ ᱪᱚᱞᱚ ᱛᱚᱵᱮ ᱱᱤᱛᱚᱜ ᱫᱚ ᱪᱟ ᱠᱚᱧ ᱞᱚᱞᱚᱭ ᱛᱟᱵᱚᱱᱟ ᱜᱟᱛᱮ ᱠᱚ᱾ ᱛᱷᱚᱲᱟ ᱜᱟᱱ ᱪᱟᱧ ᱧᱩᱭᱟ, ᱢᱚᱡᱽ ᱯᱷᱨᱮᱥ ᱟᱹᱭᱠᱟᱹᱜᱼᱟ᱾ ᱟᱨ ᱵᱟᱹᱵᱩ ᱛᱟᱹᱠᱤᱱ ᱫᱚ ᱪᱮᱫ ᱤᱧ ᱵᱮᱱᱟᱣ ᱠᱤᱱᱟ? ᱦᱚᱞᱚᱝ ᱦᱚᱸ ᱪᱟᱵᱟᱭᱮᱱ ᱛᱟᱞᱮᱭᱟ, ᱟᱴᱟ ᱦᱚᱸ ᱵᱟᱹᱱᱩᱜᱼᱟ, ᱛᱚ ᱩᱱᱠᱤᱱ ᱞᱟᱹᱜᱤᱫ ᱫᱚ ᱱᱚᱜᱼᱚᱭ ᱫᱩᱫᱷ, ᱛᱷᱚᱲᱟ ᱜᱟᱱ ᱫᱩᱫᱷᱤᱧ ᱞᱚᱞᱚᱭᱟ ᱟᱨ ᱫᱩᱫᱷᱤᱧ ᱧᱩ ᱦᱚᱪᱚᱭᱟ ᱵᱟᱹᱵᱩ ᱫᱚ᱾ ᱥᱮᱣᱟᱭ ᱢᱮᱱᱟᱜᱼᱟ, ᱥᱮᱣᱟᱭᱤᱧ ᱤᱥᱤᱱᱟ᱾ ᱪᱷᱳᱴᱟ ᱯᱮᱠᱮᱴ ᱨᱮᱭᱟᱜ ᱥᱮᱣᱟᱭ ᱢᱮᱱᱟᱜᱼᱟ᱾ ᱛᱮᱦᱮᱧ ᱫᱚ ᱵᱟᱹᱵᱩ ᱥᱮᱣᱟᱭᱤᱧ ᱤᱥᱤᱱ ᱠᱤᱱᱟᱹ᱾ ᱞᱤᱧ ᱪᱚᱸᱫᱟ ᱠᱮᱫᱟ ᱜᱟᱛᱮ ᱠᱚ᱾ ᱛᱷᱚᱲᱟ ᱜᱟᱱ ᱪᱟᱧ ᱞᱚᱞᱚᱭᱟ ᱤᱧ ᱞᱟᱹᱜᱤᱫ, ᱤᱧ ᱞᱟᱹᱜᱤᱫ ᱪᱟᱧ ᱞᱚᱞᱚᱭᱟ, ᱚᱱᱟ ᱫᱩᱫᱷᱤᱧ ᱪᱚᱸᱫᱟ ᱠᱮᱫᱟ᱾ हाँ बेटा, हाँ, बेटी को नहीं रुला, ठीक है चुना। ᱟᱨ हंस रहे हैं। ᱟᱨ ᱦᱟᱸᱜ ᱟᱫᱚ ᱩᱫᱽᱜᱟᱹᱨ ᱫᱤᱱ ᱫᱚ ᱱᱟᱦᱟᱜ ᱵᱟᱯᱨᱮ, ᱥᱮᱛᱟᱜ ᱨᱮ ᱮᱠᱫᱚᱢ ᱱᱚᱛᱮ ᱩᱫᱽᱜᱟᱹᱨᱟ, ᱱᱚᱛᱮ ᱡᱚᱜ ᱯᱚᱪᱷᱟᱣ ᱠᱟᱹᱢᱤ, ᱟᱨ ᱜᱤᱫᱽᱨᱟᱹ ᱵᱟᱭ ᱛᱷᱤᱨᱚᱜᱼᱟ᱾ ᱚᱱᱟ ᱦᱤᱥᱟᱹᱵ ᱛᱮ ᱤᱧ ᱫᱚ ᱥᱮᱛᱟᱜ ᱫᱚ ᱵᱚᱞᱮ ᱡᱚᱜ ᱥᱟᱹᱛ ᱯᱚᱪᱷᱟᱣ ᱥᱟᱹᱛ ᱠᱟᱛᱮ ᱤᱧ ᱫᱚ ᱰᱟᱹᱵᱽᱨᱟᱹ ᱥᱟᱯᱷᱟ ᱱᱚᱝᱠᱟ ᱢᱚᱡᱽ ᱤᱧ ᱟᱹᱭᱠᱟᱹᱣᱟ ᱜᱟᱛᱮ ᱠᱚ᱾ ᱵᱚᱞᱮ ᱩᱫᱽᱜᱟᱹᱨ ᱫᱤᱱ ᱫᱚ ᱤᱧ ᱫᱚ ᱪᱮᱫ ᱞᱮᱠᱟ ᱥᱮᱛᱟᱜ ᱨᱮ ᱵᱚᱞᱮ ᱵᱮᱨᱮᱫ ᱠᱟᱛᱮ ᱡᱚᱜ ᱥᱟᱯᱷᱟ, ᱯᱚᱪᱷᱟᱣ ᱥᱟᱯᱷᱟ, ᱰᱟᱹᱵᱽᱨᱟᱹ ᱥᱟᱯᱷᱟ ᱩᱛᱟᱹᱨᱚᱜ, ᱚᱱᱠᱟ ᱤᱧ ᱫᱚ ᱢᱚᱡᱽ ᱤᱧ ᱟᱹᱭᱠᱟᱹᱣᱟ᱾ ᱟᱫᱚ ᱱᱟᱦᱟᱜ ᱱᱤᱛᱚᱜ ᱢᱟ ᱱᱟᱦᱟᱜ ᱤᱧ ᱢᱚᱛᱚ ᱱᱟᱦᱟᱜ, ᱵᱤᱴᱤ ᱵᱟᱭ ᱛᱷᱤᱨᱚᱜᱼᱟ ᱥᱮ ᱛᱷᱤᱨᱚᱜᱼᱟ, ᱪᱮᱫ ᱞᱮᱠᱟ ᱪᱚ ᱱᱟᱦᱟᱜ ᱞᱮ ᱛᱟᱦᱮᱱᱟ, ᱵᱩᱡᱷᱟᱹᱣ ᱜᱮ ᱵᱟᱹᱧ ᱧᱟᱢ ᱮᱫᱟ᱾ ᱥᱤᱪᱩᱭᱮᱥᱚᱱ ᱧᱮᱞᱚᱜᱚᱜᱼᱟ ᱪᱮᱫ ᱞᱮᱠᱟ, ᱥᱚᱢᱚᱭ ᱜᱮ ᱱᱟᱦᱟᱜ ᱞᱟᱹᱭᱟ᱾ ᱮᱥᱮ ᱫᱚ ᱟᱞᱮ ᱫᱚ ᱟᱞᱮ ᱢᱚᱛᱚ ᱜᱮᱞᱮ ᱛᱟᱦᱮᱱᱟ᱾ ᱪᱚᱞᱚ ᱛᱚᱵᱮ, ᱱᱚᱣᱟ ᱪᱟᱧ ᱞᱚᱞᱚᱭᱮᱫᱟ ᱜᱟᱛᱮ ᱠᱚ, ᱪᱟᱧ ᱞᱚᱞᱚ ᱠᱟᱜ ᱞᱮᱜᱮ ᱜᱟᱛᱮ ᱠᱚ, ᱤᱥᱠᱮ ᱵᱟᱫ ᱞᱟᱦᱟ ᱥᱮᱫ ᱵᱚᱱ ᱧᱟᱯᱟᱢᱟ, ᱠᱚᱱᱴᱤᱱᱤᱭᱩ ᱛᱟᱦᱮᱱ ᱯᱮ᱾ ᱛᱚ ᱜᱟᱛᱮ ᱠᱚ, ᱱᱚᱜᱼᱚᱭ ᱱᱚᱸᱰᱮ ᱥᱮᱣᱟᱹᱧ ᱤᱥᱤᱱ ᱟᱫᱮᱭᱟ, ᱵᱟᱹᱵᱩᱧ ᱤᱥᱤᱱᱟᱜ ᱠᱤᱱᱟᱹᱧ, ᱵᱤᱴᱤ ᱦᱚᱧ ᱮᱢ ᱠᱟᱣᱫᱮᱭᱟ᱾ ᱟᱫᱚ ᱱᱩᱭ ᱫᱚ ᱚᱱᱮ ᱚᱱᱠᱟᱭᱫᱟ ᱠᱷᱟᱹᱞᱤ᱾ ᱦᱚᱸ ᱱᱚᱝᱠᱟᱭᱫᱟ, ᱦᱚᱸᱜᱼᱚᱭ ᱱᱚᱝᱠᱟᱭ ᱡᱚᱢ ᱫᱟ᱾ ᱥᱮᱣᱟᱹᱧ ᱤᱥᱤᱱ ᱠᱮᱫᱟ᱾ ए बेटा, रुको, गरम है, गरम है, ठंडा होने दो। हाँ, गरम है, बहुत गरम है। लो बेटी, खा। तुम तो उल्टा खाती है। ᱩᱱᱤ ᱟᱡᱛᱮ ᱵᱚᱞᱮ ᱡᱚᱢᱟ᱾ दो खिलाएंगे, दो, ऐसे। देखो, तुम्हारा वाला ठंडा हो गया, थोड़ा सा है ना बेटी। लो, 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 खाओ, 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 खाओ। एकदम नहीं खाती है, लो, ᱟᱡᱛᱮ ᱡᱚᱢᱟ᱾ ᱛᱚ ᱚᱱᱮ ᱚᱱᱠᱟ ᱜᱟᱛᱮ ᱠᱚ ᱥᱮᱣᱟᱹᱧ ᱤᱥᱤᱱᱟᱜ ᱠᱤᱱᱟ ᱵᱟᱹᱵᱩ ᱛᱟᱹᱠᱤᱱ᱾ ᱟᱫᱚ ᱵᱤᱴᱤ ᱫᱚ ᱮᱠᱫᱚᱢ ᱦᱟᱱᱛᱮ ᱱᱟᱛᱮ ᱛᱟᱭᱟ, ᱟᱫᱚ ᱚᱱᱟᱛᱮ ᱟᱞᱟᱜᱽ ᱨᱮ ᱠᱟᱹᱴᱤᱡ ᱪᱩᱞᱩᱝ ᱤᱧ ᱮᱢ ᱟᱠᱟᱫᱮᱭᱟ᱾ ᱟᱪᱪᱷᱟ, ᱵᱷᱮᱨᱤ ᱜᱩᱰ, ऐसे ही खाओ। हाँ। मम्मी, खिलाओ ना। ठंडा होने दो बिट्टू, ठंडा होने दो। खिलाओ थोड़ा सा। यहाँ रखेंगे जमीन में, जल्दी ठंडा हो जाएगा। ᱟᱨᱮ ᱞᱩᱛᱩᱨ ᱢᱟ ᱪᱮᱫ ᱞᱮᱠᱟ ᱪᱚᱧ ᱟᱹᱭᱠᱟᱹᱣ ᱠᱮᱫ ᱥᱟᱰᱮᱭᱮᱱ᱾ ᱮ ᱜᱳ᱾ ᱪᱚᱧ ᱟᱹᱭᱠᱟᱹᱣ ᱠᱮᱫ ᱜᱟᱛᱮ ᱠᱚ, ᱚᱱᱠᱟ ᱜᱮ ᱟᱹᱭᱠᱟᱹᱜᱼᱟ᱾ ᱚᱠᱟ ᱞᱮᱠᱟ ᱪᱚ ᱚᱱᱠᱟ, ᱱᱚᱜᱼᱚ ᱱᱚᱝᱠᱟᱧ ᱟᱹᱭᱠᱟᱹᱣ ᱠᱮᱫᱟ᱾ ᱮ ᱜᱳ ᱢᱟ, ᱪᱤᱠᱟᱹᱛᱮ ᱚᱱᱠᱟᱧ ᱟᱹᱭᱠᱟᱹᱣ ᱠᱮᱫᱟ? ᱳ, ᱥᱟᱰᱮ ᱠᱟᱱᱟ ᱰᱩᱝ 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 ᱚᱱᱠᱟ ᱥᱟᱰᱮ ᱠᱟᱱᱟ᱾ ᱵᱟᱱᱟᱨ ᱞᱩᱛᱩᱨ ᱱᱚᱛᱮ ᱵᱟᱠᱚ ᱢᱮᱱᱟ, ᱜᱟᱣᱬᱮᱭᱮᱱ ᱛᱤᱧᱟ᱾ ᱪᱤᱠᱟᱹᱛᱮ ᱚᱱᱠᱟᱭᱮᱱᱟ? ᱵᱚᱛᱚᱨ ᱜᱚᱫ ᱱᱟᱹᱧ᱾ ᱚᱸᱰᱮᱧ ᱡᱚᱢ ᱦᱚᱪᱚᱭᱮᱫ ᱠᱟᱱᱟ ᱥᱮᱣᱟᱹᱭ᱾ ᱦᱚᱸᱜᱼᱚᱭ ᱥᱮᱣᱟᱹᱭᱤᱧ ᱤᱥᱤᱱ ᱠᱟᱫᱮᱭᱟ ᱛᱮᱦᱮᱧ ᱫᱚ᱾ ᱛᱷᱚᱲᱟ ᱥᱮ ᱠᱷᱟ ᱵᱤᱴᱤ, ᱠᱷᱟ᱾ ᱵᱤᱴᱤ ᱦᱚᱸ ᱟᱡᱛᱮ ᱡᱚᱢ ᱫᱟ᱾ ᱱᱚᱜᱼᱚᱭ ᱱᱚᱸᱰᱮ ᱵᱤᱴᱤ ᱜᱟᱛᱮ ᱠᱚ ᱦᱚᱸᱜᱼᱚᱭ᱾ ᱠᱷᱟ᱾ ᱜᱩᱰ ᱜᱟᱨᱞ, ᱦᱮᱸ᱾ टेस्टी है ना? अच्छा बनाया ना? Yummy, yummy. ᱚᱱᱮ ᱦᱚᱴᱟᱜ ᱦᱤᱨᱤᱡᱟᱭ᱾ अब ठंडा हो गया शायद। लो, लो बेटा। ए बेटी, हटो, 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 हटो। लो, आ करो। ठंडा हो गया? और तुम्हारा तुम कैसे खत्म कर दी बेटी? लो, चुना बेटी, लो, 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 लो बेटी। वेरी गुड गर्ल, मेरा दोनों बच्चा। लो, लो बेटी, लो बेटी। ए बेटी। मेरा ठंडा हो गया। खा। हाँ, तुम तो पूरा दे दिए थे, तुम्हारा कटोरी में सब गिरा गिरा के खत्म कर दी बेटी। हम खा लिए ना। अच्छा, दोनों मिलकर खा लिया। हाँ। लो, अच्छा लग रहा है बेटा? अच्छा बनी है? अच्छी बनी है? अच्छा बना है। अच्छा, लो। और हाँ करो बेटी, बड़ा सा हाँ करो। हाँ, गुड। ताले वाला लेती हूँ। लो, दोनों बच्चा को खिला रही हूँ मैं। तुम दोनों मेरा जिंदगी है, जिंदगी है। प्रिंसेस। प्रिंसेस माने बेटी। लो बिटू। बिटू। बेटी। Good girl, good girl. ऐसे सोच रही होगी कहाँ जा रही है मम्मी। मम्मी कहीं नहीं जा रही, वीडियो करेंगे हम लोग। ए बेटा, उठो, ले आओ ना बेटी, कपड़ा समेट दो बेटी। चलो, कपड़ा समेट लेंगे। अब कहीं नहीं जाएंगे, देखो, कपड़ा समेट लो, मौसी का कपड़ा लो, मौसी का कपड़ा। हाँ, ले, ले। देखो, अरे घंटा, और देखो क्या है, आ देखो, खजूर कहाँ से आ गया बेटा? खजूर अठवा का खजूर है बेटा, वो देखो। अरे, जीजू पापा पास दिए थे। यीशु बाबा पास गए थे? हाँ। ए बेटी, देखो, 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 क्या है, देखो ना, देखो ना। ऊपर, हाँ। क्या है ते? खेलती पाले। यहाँ तुम जाओ, तुम बेटी को जाओ। अरे को भाई, अरे बाबा रे। हाँ। ᱛᱚ ᱜᱟᱛᱮ ᱠᱚ, ᱱᱚᱸᱰᱮ ᱱᱚᱣᱟ ᱵᱮᱰ ᱨᱮᱞᱮ ᱦᱮᱡ ᱮᱱᱟ ᱡᱚᱛᱚ ᱦᱚᱲ ᱟᱞᱮ ᱫᱚ᱾ ᱟᱨ ᱵᱤᱴᱤ ᱦᱚᱸ ᱱᱚᱜᱼᱚᱭ ᱵᱟᱭ ᱛᱷᱤᱨᱚᱜ ᱠᱟᱱᱟ, ᱱᱚᱣᱟ ᱠᱤᱪᱨᱤᱡ ᱤᱧ ᱞᱟᱹᱴᱩᱢ ᱠᱟᱜ ᱞᱟᱹᱜᱤᱫ᱾ ᱱᱚᱜᱼᱚᱭ ᱟᱭᱢᱟ ᱰᱷᱮᱨ ᱠᱤᱪᱨᱤᱡ, ᱟᱫᱚᱢ ᱫᱚᱧ ᱞᱟᱹᱴᱩᱢ ᱛᱟᱨᱟ ᱟᱠᱟᱫᱼᱟ, ᱵᱟᱠᱥᱟ ᱪᱮᱛᱟᱱ ᱨᱮᱧ ᱫᱚᱦᱚ ᱟᱠᱟᱫᱟ᱾ ᱟᱨ ᱵᱤᱴᱤ ᱵᱟᱭ ᱛᱷᱤᱨᱚᱜ ᱠᱟᱱᱟ, ᱟᱫᱚᱧ ᱢᱮᱛᱟᱭ ᱠᱟᱱᱟ, "ᱵᱮᱰ ᱵᱮᱱᱴᱟᱱ ᱱᱚᱛᱮᱭ ᱢᱮ, ᱱᱚᱣᱟ ᱛᱮᱧ ᱮᱢᱟᱣᱟᱭᱟ ᱟᱨᱤᱧ ᱵᱩᱞᱟᱹᱣᱮᱭᱟ, ᱟᱨ ᱡᱮᱢᱚᱱᱮ ᱜᱟᱛᱮᱜ, ᱢᱤᱫ ᱜᱷᱟᱹᱲᱤᱡ ᱤᱧ ᱴᱷᱮᱡ ᱠᱷᱚᱡ ᱚᱪᱚᱜ ᱞᱮᱱᱠᱷᱟᱡ ᱱᱚᱣᱟ ᱛᱤᱱᱟᱹᱜ ᱠᱤᱪᱨᱤᱡ ᱤᱧ ᱞᱟᱹᱴᱩᱢ ᱫᱟᱲᱮᱭᱟᱜᱼᱟ, ᱤᱱᱟᱹᱜ ᱤᱧ ᱞᱟᱹᱴᱩᱢᱟ, ᱦᱚᱞᱟ ᱢᱟᱦᱫᱮᱨ ᱠᱷᱚᱡ ᱤᱧ ᱫᱚᱦᱚ ᱟᱠᱟᱫᱟ᱾ ᱚᱱᱠᱟ ᱜᱮ ᱛᱷᱚᱲᱟ ᱛᱷᱚᱲᱟ ᱛᱮᱧ ᱞᱟᱹᱴᱩᱢᱟ, ᱵᱟᱭ ᱛᱷᱤᱨᱚᱜᱼᱟ ᱛᱚ, ᱟᱫᱚ ᱛᱤᱱᱟᱹᱜ ᱮ ᱛᱷᱤᱨᱚᱜᱼᱟ ᱤᱱᱟᱹᱜ ᱤᱧ ᱠᱟᱹᱢᱤᱭᱟ᱾" ᱟᱨ ᱵᱟᱹᱵᱩ ᱫᱚ ᱱᱚᱜᱼᱚᱭ ᱵᱚᱞ ᱮ ᱜᱟᱛᱮ ᱵᱟᱲᱟᱭ ᱠᱟᱱᱟ ᱜᱟᱛᱮ ᱠᱚ᱾ ᱟᱫᱚ ᱟᱹᱰᱤ ᱜᱷᱟᱹᱲᱤᱡ ᱫᱚ ᱱᱟᱦᱟᱜ ᱵᱟᱭ ᱛᱷᱤᱨᱚᱜᱼᱟ, ᱛᱤᱱᱟᱹᱜ ᱜᱷᱟᱹᱲᱤᱡ ᱮ ᱛᱷᱤᱨᱚᱜᱼᱟ ᱤᱱᱟᱹᱜ ᱤᱧ ᱞᱟᱹᱴᱩᱢᱟ᱾ ᱟᱨ ᱱᱚᱜᱼᱚᱭ ᱮᱱᱮ ᱤᱧ ᱴᱷᱮᱡ ᱜᱮ ᱦᱟᱹᱲᱩᱵ ᱠᱟᱱᱟ, ᱧᱮᱞᱚᱜ ᱠᱟᱱᱟ, ᱧᱮᱞᱮ ᱯᱮ᱾ ᱟᱨ ᱨᱟᱜ ᱵᱟᱲᱟᱭᱮᱫᱟᱭ, ᱦᱟᱱᱛᱮ ᱱᱟᱛᱮ ᱵᱟᱲᱟᱭ ᱠᱟᱱᱟᱭ, ᱩᱱᱤ ᱦᱟᱹᱨᱩᱵᱚᱜ ᱠᱟᱱᱟᱭ᱾ ᱟᱨ ᱵᱟᱭ ᱛᱷᱤᱨᱚᱜ ᱠᱟᱱ ᱛᱮ ᱤᱱᱟᱹᱜ ᱜᱮ ᱠᱤᱪᱨᱤᱡ ᱤᱧ ᱞᱟᱹᱴᱩᱢᱟ᱾ ᱟᱨ ᱴᱷᱤᱠ ᱜᱮᱭᱟ ᱛᱚᱵᱮ ᱜᱟᱛᱮ ᱠᱚ, ᱛᱮᱦᱮᱧᱟᱜ ᱵᱞᱚᱜᱥ ᱵᱷᱤᱰᱤᱭᱳ ᱱᱚᱸᱰᱮ ᱜᱤᱧ ᱢᱩᱪᱟᱹᱫ ᱮᱫ ᱠᱟᱱᱟ᱾ ᱵᱟᱭ ᱛᱷᱤᱨᱚᱜ ᱠᱟᱱᱟ ᱵᱤᱴᱤ ᱦᱚᱸ᱾ ᱦᱤᱡᱩᱜ ᱠᱟᱱ ᱟᱨ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟ ᱜᱮ, ᱥᱟᱱᱟᱢ ᱠᱚ ᱵᱟᱭ ᱵᱟᱭ᱾ ᱚᱱᱟ ᱵᱞᱚᱜ ᱨᱮᱵᱚᱱ ᱧᱟᱯᱟᱢᱟ᱾